ᱥᱟᱱᱟᱢ ᱠᱚᱜᱮ ᱤᱧᱟᱹᱜ ᱤᱭᱩᱴᱩᱵᱽ ᱪᱮᱱᱮᱞ ᱛᱮ ᱥᱟᱹᱜᱩᱱ ᱫᱟᱨᱟᱢ᱾ ᱛᱚ ᱛᱮᱦᱮᱧᱟᱜ ᱡᱟᱦᱟᱸ ᱵᱷᱤᱰᱤᱭᱳ ᱠᱟᱱ ᱛᱟᱵᱚᱱᱟ, ᱚᱱᱟ ᱫᱚ ᱠᱚᱢᱮᱱᱴ ᱨᱮ ᱢᱤᱫᱴᱟᱝ ᱠᱚᱥᱪᱮᱱ ᱦᱮᱡ ᱞᱮᱱ ᱛᱟᱦᱮᱸᱫ, ᱠᱤ ᱢᱤᱫᱴᱟᱝ ᱠᱩᱲᱤ ᱦᱚᱯᱚᱱ ᱦᱟᱸᱜ, ᱡᱟᱦᱟᱸ ᱵᱚᱠᱚ ᱵᱟᱹᱦᱩ, ᱢᱤᱫᱴᱟᱝ ᱠᱚᱲᱟ ᱜᱤᱫᱽᱨᱟᱹ ᱜᱮ ᱠᱚᱢᱮᱱᱴ ᱠᱟᱜᱼᱟᱭ ᱠᱤ ᱟᱡᱤᱡ ᱵᱚᱠᱚ ᱵᱟᱹᱦᱩ ᱡᱟᱦᱟᱸᱭ ᱜᱤᱫᱽᱨᱟᱹ ᱵᱟᱹᱜᱤᱭᱟᱛᱮ ᱧᱤᱨ ᱠᱟᱱᱟᱭ᱾ ᱛᱚ ᱠᱚᱢᱮᱱᱴ ᱯᱟᱲᱦᱟᱣ ᱛᱮᱢᱟ ᱡᱟᱦᱟᱸᱧ ᱵᱩᱡᱷᱟᱹᱣ ᱠᱮᱜᱼᱟ, ᱦᱮᱸ ᱥᱮ, ᱡᱟᱦᱟᱸᱧ ᱵᱩᱡᱷᱟᱹᱣ ᱠᱮᱜᱼᱟ, ᱚᱱᱠᱟᱧ ᱵᱷᱟᱹᱵᱤ ᱠᱮᱜᱼᱟ ᱠᱤ ᱮᱴᱟᱜ ᱦᱚᱲ ᱥᱟᱞᱟᱜ ᱮ ᱟᱺᱜᱤᱨ ᱠᱟᱱᱟᱭ, ᱟᱨ ᱵᱟᱝᱠᱷᱟᱱ ᱟᱭᱳᱼᱵᱟᱵᱟ, ᱚᱱᱠᱟ ᱯᱩᱥᱴᱟᱹᱣ ᱫᱚ ᱵᱟᱝ ᱚᱞ ᱟᱠᱟᱱᱟ ᱠᱤ ᱧᱤᱨ ᱠᱟᱱᱟᱭ, ᱜᱤᱫᱽᱨᱟᱹ ᱵᱟᱹᱜᱤᱭᱟᱛᱮ ᱧᱤᱨ ᱠᱟᱱᱟᱭ ᱞᱟᱹᱭ ᱠᱮᱫ ᱠᱷᱟᱹᱛᱤᱨ ᱤᱧᱟᱹᱜ ᱢᱚᱱᱮ ᱨᱮ ᱦᱮᱡ ᱮᱱᱟ ᱠᱤ ᱟᱨ ᱚᱠᱚᱭ ᱥᱟᱞᱟᱜ ᱮ ᱟᱺᱜᱤᱨ ᱠᱟᱱᱟᱭ ᱢᱮᱱᱛᱮ᱾ ᱛᱚ ᱱᱤᱛᱚᱜ ᱥᱳᱥᱟᱞ ᱢᱤᱰᱤᱭᱟ ᱨᱮ ᱡᱟᱦᱟᱸ ᱛᱤᱱᱟᱹᱜ ᱜᱟᱱ ᱠᱷᱚᱵᱚᱨ ᱠᱚᱵᱚᱱ ᱧᱟᱢᱮᱜᱼᱟ, ᱵᱟᱹᱦᱩ ᱠᱩᱲᱤ ᱠᱚ ᱮᱴᱟᱜ ᱦᱚᱲ ᱥᱟᱞᱟᱜ ᱠᱚ ᱧᱩᱨᱩᱜ ᱠᱟᱱᱟ ᱠᱚ, ᱠᱚᱲᱟ ᱦᱚᱯᱚᱱ ᱠᱚ ᱟᱨᱦᱚᱸ ᱵᱟᱹᱦᱩ ᱛᱟᱦᱮᱱ ᱛᱩᱞᱩᱡ ᱵᱟᱹᱦᱩ ᱠᱚ ᱟᱹᱜᱩᱭᱮᱫ ᱠᱚᱣᱟ ᱠᱚ᱾ ᱟᱨ ᱥᱮᱫᱟᱭ ᱦᱚᱸ ᱛᱟᱦᱮᱸ ᱠᱟᱱ ᱜᱮᱭᱟ ᱱᱚᱣᱟ ᱫᱚ, ᱠᱤᱱᱛᱩ ᱱᱤᱛᱚᱜ ᱢᱟ ᱱᱟᱦᱟᱜ ᱥᱳᱥᱟᱞ ᱢᱤᱰᱤᱭᱟ ᱡᱩᱜᱽ ᱠᱟᱱᱟ, ᱤᱱᱟᱹᱠᱷᱟᱱ ᱚᱱᱟ ᱦᱤᱥᱟᱹᱵ ᱛᱮ ᱡᱟᱦᱟᱸ ᱞᱮᱠᱟ ᱠᱷᱚᱵᱚᱨ ᱵᱚᱱ ᱧᱟᱢᱮᱜᱼᱟ ᱚᱱᱟ ᱠᱚᱜᱮ᱾ ᱛᱚ ᱪᱚᱞᱚ, ᱟᱨ ᱱᱚᱣᱟ ᱠᱮᱥ ᱫᱚ ᱤᱧᱟᱹᱜ ᱯᱚᱭᱮᱱᱴ ᱚᱯᱷ ᱵᱷᱤᱭᱩ ᱛᱮᱵᱚᱱ ᱧᱮᱞ ᱞᱮᱜᱮ, ᱟᱨ ᱤᱧ ᱡᱟᱦᱟᱸᱧ ᱩᱭᱦᱟᱹᱨᱟ, ᱡᱷᱚᱛᱚ ᱦᱚᱲᱟᱜ ᱩᱭᱦᱟᱹᱨ ᱢᱟ ᱵᱟᱭ ᱥᱚᱢᱟᱱ ᱛᱟᱵᱚᱱᱟ᱾ ᱢᱤᱫᱴᱟᱝ ᱴᱚᱯᱤᱠ ᱮᱢᱟᱛᱮ ᱡᱩᱫᱤ ᱥᱠᱩᱞ ᱨᱮᱱ 10ᱴᱤ ᱜᱤᱫᱽᱨᱟᱹ ᱮᱥᱮ ᱚᱞ ᱦᱚᱸᱢ ᱮᱢᱟ ᱠᱚᱣᱟ, ᱩᱱᱠᱩ ᱡᱷᱚᱛᱚ ᱦᱚᱲᱟᱜ ᱚᱞ ᱜᱮ ᱵᱷᱤᱱᱟᱹᱜᱼᱟ᱾ ᱚᱱᱠᱟ ᱜᱮ ᱵᱷᱟᱹᱵᱤ ᱯᱮ ᱠᱤ ᱱᱚᱜᱼᱚ ᱱᱚᱝᱠᱟᱱ ᱠᱮᱥ ᱠᱚᱫᱚ ᱤᱧᱟᱹᱜ ᱯᱚᱭᱮᱱᱴ ᱚᱯᱷ ᱵᱷᱤᱭᱩ ᱪᱮᱫ᱾ ᱛᱚ ᱢᱮᱱ ᱠᱟᱛᱷᱟ ᱦᱩᱭᱩᱜ ᱠᱟᱱᱟ, ᱱᱚᱰᱮ ᱫᱚ ᱠᱚᱲᱟᱭ ᱦᱩᱭᱮᱱ ᱠᱤ ᱠᱩᱲᱤ ᱦᱩᱭᱮᱱ, ᱡᱩᱫᱤ ᱢᱤᱫᱴᱟᱝ ᱦᱚᱲ ᱵᱟᱯᱞᱟ ᱴᱷᱤᱠ ᱠᱟᱱᱟᱭ ᱟᱨ ᱡᱤᱣᱤᱫ ᱜᱮᱛᱟᱭᱟᱭ ᱵᱟᱹᱦᱩ ᱦᱚᱸ, ᱚᱲᱟᱜ ᱨᱮ ᱜᱤᱫᱽᱨᱟᱹ ᱯᱤᱫᱽᱨᱟᱹ ᱦᱚᱸ ᱢᱮᱱᱟᱜ ᱠᱚᱣᱟ, ᱟᱨ ᱮᱴᱟᱜ ᱦᱚᱲ ᱥᱟᱞᱟᱜ ᱢᱮᱨᱤᱴᱤᱭᱟᱞ, ᱢᱟᱱᱮ ᱮᱠᱥᱴᱨᱟ ᱢᱮᱨᱤᱴᱤᱭᱟᱞ ᱮᱯᱷᱮᱭᱟᱨ ᱥᱮ ᱫᱚᱦᱚᱭᱮᱫᱼᱟᱭ, ᱤᱱᱟᱹ ᱠᱷᱟᱱ ᱫᱚ ᱩᱱᱤ ᱫᱚ ᱜᱟᱞᱟᱛ ᱜᱮᱭᱟᱭ, ᱯᱩᱨᱟᱹ ᱜᱟᱞᱟᱛ ᱜᱮᱭᱟᱭ᱾ ᱟᱨ ᱚᱱᱠᱟᱱ ᱦᱚᱲ ᱡᱚᱠᱷᱚᱱᱮᱢ ᱥᱟᱵ ᱠᱚᱣᱟ, ᱢᱟᱱᱮ ᱫᱷᱚᱨᱟ ᱦᱚᱪᱚᱜ ᱟᱠᱚ ᱠᱩᱢᱵᱽᱲᱩ, ᱛᱚ ᱩᱱᱠᱩᱣᱟᱜ ᱞᱟᱹᱭ ᱫᱚ ᱱᱚᱣᱟ ᱦᱩᱭᱩᱜ ᱠᱟᱱᱟ ᱠᱤ ᱟᱢ ᱤᱧ ᱥᱚᱢᱚᱭ ᱵᱟᱢ ᱮᱢᱟᱦᱟᱫᱤᱧᱟ, ᱟᱢ ᱵᱩᱞᱩᱜ ᱠᱟᱱᱟᱢ, ᱵᱟᱠᱷᱟᱱ ᱢᱟᱱᱮ ᱟᱡᱤᱡ ᱯᱟᱨᱴᱱᱟᱨᱟᱜ ᱡᱟᱦᱟᱱᱟᱜ ᱜᱮ ᱜᱟᱞᱟᱛ ᱡᱤᱱᱤᱥ ᱠᱚ ᱫᱮᱠᱷᱟᱣ ᱟᱠᱚ᱾ ᱛᱚ ᱮᱠᱥᱠᱤᱭᱩᱡᱽ ᱫᱚ ᱚᱱᱟ ᱠᱚ ᱮᱢᱟᱜ ᱟᱠᱚ, ᱟᱢ ᱤᱧ ᱥᱚᱢᱚᱭ ᱵᱟᱢ ᱮᱢᱟᱫᱤᱧᱟ, ᱟᱢ ᱤᱧᱟᱹᱜ ᱠᱟᱛᱷᱟ ᱵᱟᱢ ᱵᱩᱡᱷᱟᱹᱣ ᱞᱮᱜᱼᱟ, ᱟᱢ ᱧᱩ ᱵᱩᱞᱩᱜ ᱠᱟᱱᱟᱢ, ᱵᱟᱠᱷᱟᱱ ᱡᱟᱦᱟᱱᱟᱜ ᱜᱮ, ᱦᱮᱸ ᱥᱮ᱾ ᱛᱚ ᱪᱚᱞᱚ, ᱚᱱᱟ ᱠᱚ ᱵᱤᱜᱷᱞᱟᱹᱣ ᱟᱛᱮ ᱩᱱᱤ ᱦᱚᱲ ᱢᱟᱯ ᱟᱛᱮ ᱡᱮ ᱡᱤᱵᱚᱱ ᱨᱮ ᱫᱩᱥᱨᱟᱹ ᱮᱱᱴᱟᱨ ᱯᱮ ᱮᱢᱟᱭᱟ, ᱮᱱᱴᱨᱤ ᱯᱮ ᱮᱢᱟᱭᱟ, ᱚᱱᱠᱟ ᱫᱚ ᱛᱤᱥ ᱨᱮᱦᱚᱸ ᱵᱟᱝᱟ᱾ ᱪᱮᱫᱟᱜ ᱥᱮ ᱡᱟᱦᱟᱸᱭ ᱢᱤᱫ ᱡᱮᱠᱷᱟᱭ ᱮᱲᱮ ᱟᱠᱟᱫ ᱯᱮ, ᱩᱱᱤ ᱫᱚ ᱵᱟᱨᱚᱢᱵᱟᱨᱮ ᱮᱲᱮᱭᱟᱭ᱾ ᱟᱨ ᱠᱷᱟᱥ ᱠᱚᱨᱮ ᱢᱮᱨᱤᱰ ᱞᱟᱭᱤᱯᱷ ᱨᱮ ᱩᱱᱤ ᱢᱟ ᱥᱟᱹᱠᱷᱤ ᱥᱚᱵᱷᱟ ᱨᱮ ᱢᱟᱱᱮ ᱥᱟᱠᱚᱢ ᱥᱤᱸᱫᱩᱨᱮ ᱦᱚᱨᱚᱜ ᱠᱟᱱᱟᱭ, ᱟᱡ ᱯᱩᱨᱟᱹ ᱪᱤᱱᱦᱟᱹ ᱦᱚᱸ ᱪᱤᱱᱦᱟᱹ ᱥᱟᱶᱨᱮ ᱢᱮᱱᱟᱜ ᱛᱟᱭᱟ, ᱟᱨ ᱩᱱᱤ ᱪᱤᱠᱟᱹᱛᱮ ᱟᱨ ᱢᱤᱫ ᱦᱚᱲ ᱥᱟᱞᱟᱜ ᱮᱠᱥᱴᱨᱟ ᱢᱮᱨᱤᱴᱟᱞ ᱟᱯᱷᱮᱭᱟᱨᱥ ᱮ ᱫᱚᱦᱚ ᱫᱟᱲᱮᱭᱟᱜ ᱠᱟᱱᱟᱭ, ᱦᱮᱸ ᱥᱮ ᱵᱟᱝᱟ? ᱡᱚᱠᱷᱚᱱ ᱟᱡ ᱩᱱᱤ ᱥᱟᱞᱟᱜ ᱯᱩᱭᱞᱩᱭ ᱧᱮᱯᱮᱞ ᱞᱮᱱᱟᱭ, ᱟᱴᱨᱟᱠᱥᱚᱱ ᱮᱱᱟᱭ, ᱵᱟᱠᱷᱟᱱ ᱩᱱᱤ ᱥᱟᱞᱟᱜ ᱠᱷᱟᱹᱞᱤ ᱮᱭᱥᱮ ᱜᱮ ᱧᱮᱯᱮᱞ ᱜᱚᱫ ᱮᱱᱟ, ᱫᱩᱞᱟᱹᱲ ᱦᱩᱭ ᱜᱚᱫ ᱮᱱᱟ, ᱚᱱᱠᱟ ᱢᱟ ᱵᱟᱝᱟ᱾ ᱱᱤᱦᱟᱹᱛᱤ ᱴᱟᱭᱤᱢ ᱴᱮᱠᱤᱝ ᱦᱟᱛᱟᱣ ᱠᱟᱜ ᱜᱮᱭᱟᱭ, ᱴᱟᱭᱤᱢ ᱦᱟᱛᱟᱣ ᱠᱟᱜ ᱜᱮᱭᱟᱭ, ᱧᱮᱯᱮᱞ ᱧᱟᱯᱟᱢ ᱮᱱᱟᱠᱤᱱ, ᱠᱩᱥᱤ ᱵᱟᱹᱥᱤ ᱮᱱᱟᱠᱤᱱ, ᱢᱚᱱᱮ ᱠᱤᱱ ᱮᱯᱮᱢ ᱮᱱᱟ, ᱛᱟᱨᱯᱚᱨᱮ ᱦᱚᱲᱢᱚ ᱠᱤᱱ ᱮᱯᱮᱢ ᱮᱱᱟ, ᱚᱱᱠᱟ ᱦᱩᱭ ᱠᱚᱜᱼᱟ ᱥᱮ᱾ ᱛᱚ ᱩᱱᱤ ᱡᱚᱠᱷᱚᱱ ᱯᱷᱟᱥᱴ ᱩᱱᱤ ᱠᱚᱲᱟ ᱥᱮᱱ ᱮ ᱟᱴᱨᱟᱠ ᱮᱱᱟᱭ, ᱵᱟᱠᱷᱟᱱ ᱩᱱᱤ ᱠᱚᱲᱟ ᱡᱚᱠᱷᱚᱱ ᱩᱱᱤ ᱠᱩᱲᱤ ᱥᱮᱱ ᱮ ᱟᱴᱨᱟᱠ ᱮᱱᱟᱭ, ᱩᱱᱟᱹᱜ ᱥᱚᱢᱚᱭ ᱢᱟ ᱩᱭᱦᱟᱹᱨ ᱢᱟ ᱦᱮᱡ ᱠᱚᱜ ᱜᱮᱭᱟ ᱡᱮ ᱤᱧ ᱡᱟᱦᱟᱸᱧ ᱠᱟᱹᱢᱤᱭᱟ ᱚᱱᱟ ᱫᱚ ᱜᱟᱞᱟᱛ ᱜᱮᱭᱟ, ᱤᱧᱤᱧ ᱵᱟᱯᱞᱟ ᱦᱩᱭ ᱠᱟᱱᱟ ᱥᱮ ᱤᱧᱤᱧ ᱡᱟᱶᱟᱭ ᱦᱩᱭ ᱠᱟᱱᱟ ᱢᱮᱱᱛᱮ᱾ ᱛᱟᱨ ᱢᱟᱱᱮ ᱫᱚ ᱦᱩᱭᱩᱜ ᱠᱟᱱᱟ ᱩᱱᱤ ᱫᱚ ᱵᱟᱰᱟᱭ ᱵᱟᱰᱟᱭ ᱛᱩᱞᱩᱡ ᱜᱮ ᱜᱟᱞᱟᱛ ᱮ ᱠᱟᱹᱢᱤ ᱟᱠᱟᱫᱼᱟᱭ, ᱦᱮᱸ ᱥᱮ? ᱵᱷᱩᱞ ᱛᱮ ᱦᱩᱭᱱᱟ, ᱚᱱᱟ ᱠᱚ ᱡᱩᱫᱤ ᱠᱚ ᱢᱮᱱᱟ ᱠᱚ ᱡᱮ ᱵᱷᱩᱞ ᱛᱮ ᱦᱩᱭᱱᱟ, ᱟᱫᱚ ᱵᱟᱹᱧ ᱵᱷᱩᱞᱟ, ᱚᱦᱚᱸ, ᱚᱱᱟ ᱫᱚ ᱵᱷᱩᱞ ᱫᱚ ᱵᱷᱩᱞ ᱛᱮᱫᱚ ᱵᱟᱝᱟ, ᱚᱱᱟ ᱫᱚ ᱢᱟᱱᱮ ᱵᱟᱰᱟᱭ ᱛᱩᱞᱩᱡ ᱜᱮ, ᱡᱟᱱ ᱵᱩᱡᱽ ᱠᱮ ᱜᱮ ᱚᱱᱟ ᱫᱚᱭ ᱠᱚᱨᱟᱣ ᱟᱠᱟᱫᱼᱟᱭ, ᱛᱚ ᱚᱱᱟ ᱫᱚ ᱵᱷᱩᱞ ᱠᱟᱱ ᱜᱮᱭᱟ᱾ ᱡᱟᱦᱟᱱᱟᱜ ᱜᱮ ᱛᱟᱦᱮᱸ ᱦᱚᱪᱚᱱᱤᱡ ᱮᱠᱥᱠᱤᱭᱩᱡᱽ ᱫᱚ, ᱠᱤᱱᱛᱩ ᱚᱱᱟ ᱫᱚ ᱵᱷᱩᱞ ᱠᱟᱱ ᱜᱮᱭᱟ᱾ ᱟᱨ ᱚᱱᱟ ᱪᱟᱞᱟᱣ ᱮᱱᱟ᱾ ᱟᱨ ᱢᱤᱫᱴᱟᱝ ᱦᱩᱭᱩᱜ ᱠᱟᱱᱟ, ᱠᱚᱲᱟ ᱜᱤᱫᱽᱨᱟᱹᱣᱟᱜ ᱫᱚᱥ ᱵᱟᱠᱚ ᱥᱟᱵᱟ ᱠᱚ᱾ ᱠᱚᱲᱟ ᱜᱤᱫᱽᱨᱟᱹᱣᱟᱜ ᱫᱚᱥ ᱵᱟᱠᱚ ᱥᱟᱵᱟ, ᱩᱱᱠᱩ ᱚᱲᱟᱜ ᱨᱮ ᱵᱟᱹᱦᱩ ᱛᱟᱦᱮᱱ ᱛᱩᱞᱩᱡ ᱵᱟᱨᱭᱟ ᱯᱮᱭᱟ ᱦᱚᱸᱠᱚ ᱮᱨᱟ ᱫᱟᱲᱮ ᱡᱚᱝᱟ, ᱵᱟᱦᱨᱮ ᱨᱮᱦᱚᱸ ᱵᱟᱹᱦᱩ ᱠᱚ ᱫᱚᱦᱚ ᱫᱟᱲᱮᱭᱟᱠᱚᱣᱟ᱾ ᱛᱚ ᱚᱱᱠᱟᱱ ᱠᱷᱮᱛᱨᱚ ᱨᱮ ᱠᱩᱲᱤ ᱦᱚᱯᱚᱱ ᱮᱠ ᱛᱚ, ᱪᱮᱫ ᱪᱤᱠᱟᱹᱜᱼᱟ ᱢᱟᱥᱮ, ᱡᱷᱚᱛᱚ ᱠᱩᱲᱤ ᱦᱚᱯᱚᱱ ᱨᱤᱱ ᱟᱭᱳᱼᱵᱟᱵᱟᱣᱟᱜ ᱚᱲᱟᱜ ᱩᱱᱟᱹᱜ ᱥᱴᱨᱚᱝ ᱵᱟᱝ ᱛᱟᱦᱮᱱᱟ᱾ ᱨᱮᱸᱜᱮᱡ ᱱᱟᱪᱟᱨ ᱦᱚᱸᱠᱚ ᱛᱟᱦᱮᱸ ᱠᱚᱜᱼᱟ ᱠᱚ, ᱟᱡ ᱡᱟᱦᱟᱸ ᱨᱮ ᱡᱟᱶᱟᱭ ᱠᱚᱜᱼᱟᱭ ᱩᱱᱠᱩ ᱦᱚᱭᱛᱳ ᱠᱤᱥᱟᱹᱬ ᱠᱚ ᱛᱟᱦᱮᱸ ᱠᱚᱜᱼᱟ ᱠᱚ᱾ ᱛᱚ ᱚᱱᱟ ᱠᱷᱮᱛᱨᱚ ᱨᱮ ᱩᱱᱤ ᱠᱩᱲᱤ ᱦᱚᱯᱚᱱ ᱱᱟ ᱡᱮ ᱟᱭᱳᱼᱵᱟᱵᱟᱣᱟᱜ ᱥᱟᱯᱳᱨᱴ ᱮ ᱦᱟᱛᱟᱣ ᱫᱟᱲᱮᱭᱟᱜᱼᱟᱭ, ᱟᱨ ᱱᱟ ᱡᱮ ᱟᱨ ᱚᱠᱚᱭᱟᱜ ᱥᱟᱯᱳᱨᱴ ᱮ ᱦᱟᱛᱟᱣ ᱫᱟᱲᱮᱭᱟᱜᱼᱟᱭ᱾ ᱟᱨ ᱟᱵᱚ ᱢᱟ ᱱᱚᱜᱼᱚ ᱱᱚᱝᱠᱟ ᱢᱟᱱᱮ ᱚᱞᱚᱜ ᱯᱟᱲᱦᱟᱣ ᱦᱚᱸ ᱛᱟᱵᱚᱱ ᱠᱚᱢ ᱛᱟᱦᱮᱱᱟ, ᱠᱩᱲᱤ ᱜᱤᱫᱽᱨᱟᱹ ᱦᱟᱨᱟᱭᱮᱱ ᱠᱷᱟᱱ ᱜᱮᱢ ᱢᱟᱱᱮ ᱦᱚᱲᱟᱜ ᱢᱮᱫ ᱨᱮ ᱡᱟᱹᱱᱩᱢ ᱞᱮᱠᱟ ᱜᱩᱛᱩ ᱠᱮᱫ ᱠᱚ ᱞᱮᱠᱟᱢ ᱵᱩᱡᱷᱟᱹᱣᱟ ᱠᱚ, ᱟᱭᱳᱼᱵᱟᱵᱟ ᱦᱚᱸᱠᱚ ᱵᱚᱛᱚᱨᱚᱜᱼᱟ ᱠᱚ ᱯᱟᱞᱮᱱ ᱵᱟᱹᱲᱤᱡ ᱮ ᱠᱟᱹᱢᱤᱭᱟᱭ, ᱯᱟᱞᱮᱱ ᱚᱠᱚᱭ ᱠᱚ ᱥᱟᱞᱟᱜ ᱮ ᱟᱺᱜᱤᱨᱚᱜ ᱟᱭ, ᱚᱱᱟ ᱠᱷᱟᱹᱛᱤᱨ ᱩᱥᱟᱹᱨᱟ ᱩᱥᱟᱹᱨᱟ ᱛᱤᱱᱟᱹᱜ ᱩᱥᱟᱹᱨᱟ ᱠᱚ ᱡᱟᱶᱟᱭ ᱠᱟᱵᱚᱱᱟ ᱩᱱᱟᱹᱜ ᱩᱥᱟᱹᱨᱟ ᱟᱠᱚᱣᱟᱜ ᱵᱚᱡᱽ ᱛᱟᱠᱚ ᱦᱟᱞᱠᱟᱜᱼᱟ, ᱚᱱᱟ ᱦᱤᱥᱟᱹᱵ ᱛᱮ ᱞᱚᱜᱚᱱ ᱞᱚᱜᱚᱱ ᱦᱟᱨᱟ ᱛᱚᱨᱟ ᱜᱮᱠᱚ ᱡᱟᱶᱟᱭ ᱠᱟᱠᱚᱣᱟ ᱠᱚ᱾ ᱛᱚ ᱠᱟᱛᱷᱟ ᱦᱩᱭᱩᱜ ᱠᱟᱱᱟ, ᱚᱞᱚᱜ ᱯᱟᱲᱦᱟᱣ ᱠᱚᱢ ᱛᱟᱦᱮᱱ ᱛᱟᱢ ᱠᱷᱟᱱ ᱢᱟ ᱱᱤᱡᱮᱛᱮ ᱤᱱᱰᱤᱯᱮᱱᱰᱮᱱᱴ ᱢᱟ ᱵᱟᱢ ᱵᱮᱱᱟᱣ ᱫᱟᱲᱮᱭᱟᱜᱼᱟ, ᱥᱮ ᱡᱟᱶᱟᱭ ᱚᱲᱟᱜ ᱨᱮᱜᱮ ᱛᱟᱦᱮᱸ ᱦᱩᱭᱟᱢᱟ᱾ ᱛᱚ ᱵᱟᱫᱽᱫᱷᱚ ᱟᱛᱮ ᱢᱟᱱᱮ ᱫᱤᱱᱟᱹᱢ ᱦᱤᱞᱳᱜ ᱟᱢᱮᱢ ᱵᱟᱲᱟᱭᱟ ᱟᱢ ᱡᱟᱶᱟᱭᱟᱜ ᱥᱟᱹᱜᱟᱹᱭ ᱟᱨ ᱚᱠᱚᱭ ᱥᱟᱞᱟᱜ ᱢᱮᱱᱟᱜᱼᱟ, ᱦᱚᱲ ᱴᱷᱮᱱ ᱠᱷᱚᱱᱟᱜ ᱮᱢ ᱟᱸᱡᱚᱢᱟ, ᱛᱚ ᱟᱢᱟᱜ ᱢᱟᱱᱚᱥᱤᱠ ᱚᱵᱚᱥᱛᱷᱟ ᱠᱷᱟᱨᱟᱯ ᱛᱟᱦᱮᱱᱟ, ᱫᱤᱱᱟᱹᱢ ᱦᱤᱞᱳᱜ ᱚᱲᱟᱜ ᱨᱮ ᱠᱷᱟᱹᱯᱟᱹᱨᱤᱭᱟᱹᱣ ᱛᱟᱦᱮᱱᱟ, ᱫᱤᱱᱟᱹᱢ ᱦᱤᱞᱳᱜ ᱚᱥᱟᱱᱛᱤ ᱨᱮᱢ ᱛᱟᱦᱮᱱᱟ, ᱫᱤᱱᱟᱹᱢ ᱦᱤᱞᱳᱜ ᱮᱢ ᱨᱟᱜᱟ, ᱟᱢᱟᱜ ᱡᱤᱵᱚᱱ ᱨᱮ ᱥᱩᱠ ᱥᱟᱱᱛᱤ ᱪᱮᱫ ᱦᱚᱸ ᱵᱟᱭ ᱛᱟᱦᱮᱱᱟ᱾ ᱛᱚ ᱠᱤᱪᱷᱤ ᱜᱟᱱ ᱠᱟᱛᱷᱟᱧ ᱢᱮᱛᱟ ᱯᱮᱭᱟ, ᱢᱟᱱᱮ ᱤᱧ ᱡᱟᱦᱟᱸᱧ ᱩᱭᱦᱟᱹᱨᱟ, ᱤᱧ ᱥᱟᱨᱟ ᱜᱷᱟᱱᱤᱧ ᱞᱟᱹᱭᱮᱜᱼᱟ ᱤᱧᱟᱹᱜ ᱵᱷᱤᱰᱤᱭᱳ ᱨᱮ ᱠᱤ ᱱᱚᱣᱟ ᱫᱚ ᱯᱩᱨᱟᱹᱯᱩᱨᱤ ᱤᱧᱟᱹᱜ ᱯᱚᱭᱮᱱᱴ ᱚᱯᱷ ᱵᱷᱤᱭᱩ ᱠᱟᱱᱟ, ᱦᱮᱸ ᱥᱮ? ᱯᱩᱨᱟᱹᱯᱩᱨᱤ ᱤᱧᱟᱹᱜ ᱩᱭᱦᱟᱹᱨ ᱠᱟᱱᱟ᱾ ᱟᱯᱮ ᱪᱮᱫ ᱯᱮ ᱩᱭᱦᱟᱹᱨᱟ ᱚᱱᱟ ᱤᱫᱤᱭᱟᱛᱮ ᱵᱟᱹᱧ ᱞᱟᱹᱭ ᱫᱟᱲᱮᱭᱟᱜᱼᱟ, ᱠᱤᱱᱛᱩ ᱤᱧᱟᱹᱜ ᱵᱷᱟᱹᱵᱤ ᱫᱚ ᱱᱚᱣᱟ ᱠᱟᱱᱟ᱾ ᱛᱚ ᱪᱚᱞᱚ, ᱢᱚᱱᱮ ᱯᱮ ᱟᱯᱮᱭᱤᱡ ᱦᱟᱥᱵᱮᱱᱰ ᱟᱨ ᱚᱠᱚᱭ ᱠᱩᱲᱤ ᱥᱟᱞᱟᱜ ᱥᱟᱹᱜᱟᱹᱭ ᱨᱮ ᱢᱮᱱᱟᱭᱟ ᱵᱟᱦᱨᱮ ᱨᱮ, ᱵᱟᱠᱷᱟᱱ ᱟᱹᱰᱤᱜᱟᱱ ᱠᱩᱲᱤ ᱥᱟᱞᱟᱜ ᱦᱚᱸ ᱥᱟᱹᱜᱟᱹᱭ ᱨᱮ ᱢᱮᱱᱟᱭᱟ᱾ ᱟᱯᱮ ᱯᱮ ᱵᱟᱲᱟᱭ ᱠᱮᱜᱼᱟ ᱯᱮ, ᱵᱟᱲᱟᱭ ᱜᱮᱭᱟ ᱯᱮ᱾ ᱛᱚ ᱩᱱᱤ ᱥᱟᱞᱟᱜ ᱢᱟᱱᱮ ᱡᱩᱫᱤ ᱚᱱᱠᱟᱱ ᱥᱤᱪᱩᱭᱮᱥᱚᱱ ᱟᱯᱮᱭᱟᱜ ᱞᱟᱭᱤᱯᱷ ᱨᱮ ᱠᱨᱤᱭᱮᱴ ᱟᱠᱟᱱᱟ, ᱟᱯᱮ ᱢᱤᱫᱴᱟᱝ ᱠᱟᱹᱢᱤ ᱯᱮ ᱞᱟᱭᱤᱯᱷ ᱨᱮ, ᱟᱯᱮ ᱡᱷᱚᱛᱚ ᱠᱷᱚᱱ ᱢᱟᱲᱟᱝ ᱨᱮ ᱟᱯᱮ ᱵᱟᱲᱟᱭ ᱜᱮᱭᱟ ᱯᱮ ᱟᱭᱳᱼᱵᱟᱵᱟ ᱚᱲᱟᱜ ᱠᱚ ᱨᱮᱸᱜᱮᱡ ᱜᱮᱭᱟ ᱠᱚ, ᱤᱧᱟᱹᱜ ᱵᱮᱠ ᱥᱟᱯᱳᱨᱴ ᱟᱨ ᱚᱠᱚᱭ ᱦᱚᱸ ᱵᱟᱹᱪᱩᱜ ᱠᱚᱣᱟ᱾ ᱛᱚ ᱚᱱᱟ ᱦᱤᱥᱟᱹᱵ ᱛᱮ ᱟᱯᱮ ᱡᱟᱦᱟᱸ ᱛᱤᱱᱟᱹᱜ ᱟᱯᱮᱭᱤᱡ ᱦᱟᱥᱵᱮᱱᱰ ᱮ ᱚᱡᱽ ᱨᱮᱦᱚᱸ, ᱵᱟᱦᱨᱮ ᱨᱮ ᱠᱩᱲᱤ ᱠᱚ ᱥᱟᱞᱟᱜ ᱥᱟᱹᱜᱟᱹᱭ ᱫᱚᱦᱚᱭ ᱨᱮᱦᱚᱸᱭ, ᱟᱯᱮ ᱚᱱᱟ ᱚᱲᱟᱜ ᱵᱟᱹᱜᱤᱭᱟᱛᱮ ᱵᱟᱯᱮ ᱪᱟᱞᱟᱣ ᱫᱟᱲᱮᱭᱟᱜᱼᱟ ᱚᱠᱟ ᱛᱮᱦᱚᱸ᱾ ᱟᱨ ᱚᱞᱚᱜ ᱯᱟᱲᱦᱟᱣ ᱦᱚᱸ ᱠᱚᱢ ᱜᱮᱭᱟ, ᱢᱟᱱᱮ ᱢᱟ ᱡᱟᱦᱟᱱᱟᱜ ᱟᱯᱮ ᱱᱤᱡᱮᱛᱮ ᱤᱱᱰᱤᱯᱮᱱᱰᱮᱱᱴ ᱦᱚᱸ ᱵᱟᱯᱮ ᱵᱮᱱᱟᱣ ᱫᱟᱲᱮᱭᱟᱜ ᱠᱟᱱᱟ, ᱥᱟᱶᱛᱮ ᱜᱤᱫᱽᱨᱟᱹ ᱢᱮᱱᱟᱜ ᱠᱚ ᱛᱟᱯᱮᱭᱟ, ᱤᱱᱟᱹᱠᱷᱟᱱ ᱪᱮᱫ ᱯᱮ ᱪᱤᱠᱟᱹᱭᱟ? ᱵᱟᱥ ᱠᱤᱪᱷᱤ ᱜᱟᱱ ᱠᱟᱛᱷᱟ ᱢᱚᱱᱮ ᱫᱚᱦᱚᱭ ᱯᱮ ᱟᱨ ᱤᱱᱟᱹ ᱤᱭᱩᱴᱤᱞᱟᱭᱤᱡᱽ ᱯᱮ, ᱧᱮᱞᱟᱯᱮ, 100% ᱟᱯᱮᱭᱟᱜ ᱯᱨᱚᱵᱞᱮᱢ ᱵᱟᱹᱧ ᱥᱚᱞᱵᱷ ᱫᱟᱲᱮᱭᱟᱜ ᱨᱮᱦᱚᱸ ᱦᱩᱭᱛᱚ ᱦᱩᱭ ᱫᱟᱲᱮᱭᱟᱜᱼᱟ 30% ᱫᱚ ᱱᱟᱦᱟᱜ ᱤᱧ ᱥᱚᱞᱵᱷ ᱜᱮ ᱛᱟᱯᱮᱭᱟ᱾ ᱛᱚ ᱥᱚᱵᱩᱵᱮᱲᱮ ᱟᱯᱮ ᱢᱚᱱᱮ ᱵᱷᱤᱛᱤᱨ ᱨᱮ ᱱᱚᱣᱟ ᱩᱭᱦᱟᱹᱨ ᱯᱮ, ᱟᱯᱮᱭᱟᱜ ᱵᱟᱲᱟᱭ ᱴᱷᱤᱠ ᱠᱮᱜᱼᱟ ᱯᱮ ᱪᱮᱫ ᱦᱚᱸ ᱵᱟᱹᱪᱩᱜ ᱟᱱᱟ ᱵᱮᱠ ᱥᱟᱯᱳᱨᱴ, ᱛᱚ ᱪᱚᱞᱚ ᱟᱯᱮ ᱢᱚᱱᱮ ᱢᱚᱱᱮ ᱛᱮ ᱱᱚᱣᱟ ᱩᱭᱦᱟᱹᱨ ᱯᱮ, ᱱᱚᱣᱟ ᱫᱤᱥᱚᱢ ᱦᱚᱲ ᱛᱟᱞᱟ ᱨᱮᱫᱚ ᱵᱟᱹᱧ ᱪᱷᱟᱹᱰᱩᱭ ᱠᱟᱱᱟ, ᱠᱤᱱᱛᱩ ᱤᱧᱟᱹᱜ ᱚᱱᱛᱚᱨ ᱢᱚᱱᱮ ᱨᱮᱫᱚ ᱤᱧ ᱫᱩᱧ ᱪᱷᱟᱹᱰᱩᱭ ᱦᱩᱭᱮᱱᱟ᱾ ᱱᱩᱭ ᱦᱚᱲ ᱫᱚ ᱤᱧᱤᱡ ᱫᱚ ᱪᱤᱞᱤ ᱦᱚᱸᱭ ᱵᱟᱝ ᱠᱟᱱᱟᱭ᱾ ᱥᱚᱢᱟᱡᱽ ᱛᱟᱞᱟᱨᱮ ᱤᱧ ᱡᱟᱶᱟᱭᱟᱜ ᱧᱩᱛᱩᱢ ᱛᱮ ᱱᱩᱭ ᱫᱚᱭ ᱛᱤᱸᱜᱩ ᱟᱠᱟᱱᱟᱭ᱾ ᱤᱧᱟᱹᱜ ᱡᱟᱸᱜᱮ, ᱢᱟᱱᱮ ᱵᱟᱠᱚ ᱞᱟᱹᱭᱟ ᱥᱮ, ᱡᱟᱹᱱᱩᱢ ᱡᱷᱟᱹᱱᱴᱤ ᱞᱮᱠᱟ, ᱡᱮᱢᱚᱱ ᱵᱟᱦᱨᱮ ᱨᱮᱱ ᱦᱚᱲ ᱤᱧ ᱪᱮᱛᱟᱱ ᱨᱮ ᱠᱷᱟᱨᱟᱯ ᱱᱚᱡᱚᱨ ᱟᱞᱚ ᱠᱚ ᱫᱚᱦᱚᱭ ᱢᱟ᱾ ᱢᱤᱫᱴᱟᱝ ᱥᱤᱠᱩᱨᱤᱴᱤ ᱵᱟᱣᱩᱱᱰᱟᱨᱤ ᱵᱷᱤᱛᱤᱨ ᱨᱮ ᱤᱧ ᱫᱚ ᱢᱤᱱᱟᱹᱧᱟ, ᱥᱤᱠᱩᱣᱟᱨ ᱦᱤᱥᱟᱹᱵ ᱛᱮ ᱢᱤᱱᱟᱹᱧᱟ᱾ ᱱᱚᱰᱮ ᱫᱚ ᱮᱴᱟᱜ ᱠᱚᱲᱟᱣᱟᱜ ᱱᱚᱡᱚᱨ ᱵᱟᱭ ᱯᱚᱠᱟ ᱫᱟᱲᱮᱭᱟᱜᱼᱟ, ᱵᱟᱦᱨᱮ ᱦᱚᱲ ᱤᱧ ᱟᱹᱣᱦᱟᱹ ᱛᱟᱹᱣᱦᱟᱹ ᱵᱟᱠᱚ ᱨᱚᱲ ᱫᱟᱲᱮᱭᱟᱹᱧᱟ, ᱦᱮᱸᱥᱮ? ᱚᱱᱟ ᱦᱩᱭᱱᱟ ᱯᱷᱟᱥᱴ ᱯᱚᱭᱮᱱᱴ᱾ ᱟᱯᱮ ᱢᱚᱱᱮ ᱵᱷᱤᱛᱤᱨ ᱯᱮ ᱢᱚᱱᱮ ᱠᱮᱜᱼᱟ ᱠᱤ ᱱᱩᱭ ᱦᱚᱲ ᱥᱟᱞᱟᱜ ᱫᱚ ᱱᱤᱛᱚᱜ ᱫᱚ ᱤᱧᱟᱹᱜ ᱫᱚ ᱪᱮᱫ ᱥᱟᱹᱜᱟᱹᱭ ᱦᱚᱸ ᱵᱟᱹᱪᱩᱜ ᱟᱱᱟ, ᱟᱡ ᱵᱟᱦᱨᱮ ᱨᱮ ᱪᱮᱫ ᱮ ᱪᱤᱠᱟᱹᱭᱮᱫᱼᱟ, ᱪᱮᱫ ᱮ ᱪᱤᱠᱟᱹᱭᱮᱫᱼᱟ ᱪᱮᱫ ᱵᱟᱝᱟ, ᱚᱱᱟ ᱫᱚ ᱟᱡᱟᱜ ᱯᱟᱨᱥᱚᱱᱟᱞ ᱢᱮᱴᱟᱨ ᱠᱟᱱᱟ, ᱚᱸᱰᱮ ᱫᱚ ᱤᱧ ᱵᱟᱹᱧ ᱤᱱᱴᱟᱨᱯᱷᱮᱭᱟᱨᱟ᱾ ᱟᱨ ᱱᱩᱭ ᱫᱚ ᱠᱮᱵᱚᱞ ᱤᱧᱤᱡ ᱜᱤᱫᱽᱨᱟᱹ, ᱤᱧᱨᱮᱱ ᱜᱤᱫᱽᱨᱟᱹᱭᱤᱡ ᱟᱯᱟᱛ ᱠᱟᱱᱟᱭ᱾ ᱟᱨ ᱫᱤᱥᱚᱢ ᱦᱚᱲ ᱛᱟᱞᱟᱨᱮ ᱤᱧᱤᱡ ᱡᱟᱶᱟᱭ ᱠᱟᱱᱟᱭ, ᱥᱟᱹᱠᱷᱤ ᱥᱤᱸᱫᱩᱨᱤᱧ ᱦᱚᱨᱚᱜ ᱟᱠᱟᱫᱼᱟ᱾ ᱚᱱᱛᱚᱨ ᱢᱚᱱᱮ ᱠᱷᱚᱱᱟᱜ ᱫᱚ ᱩᱱᱤ ᱫᱚ ᱵᱤᱫᱟᱹᱭ ᱮᱢᱟᱭ ᱯᱮ᱾ ᱟᱢ ᱫᱚᱢ ᱟᱡᱟᱫ ᱜᱮᱭᱟ ᱵᱷᱟᱹᱭ, ᱟᱢ ᱪᱟᱞᱟᱜ ᱢᱮ, ᱟᱢ ᱪᱮᱫ ᱪᱤᱠᱟᱹ ᱥᱟᱱᱟᱭᱮᱫ ᱢᱮᱭᱟ ᱪᱤᱠᱟᱹᱭ ᱢᱮ᱾ ᱱᱟ ᱡᱮ ᱚᱱᱟ ᱠᱟᱛᱷᱟ ᱤᱫᱤᱭᱟᱛᱮ ᱩᱱᱤ ᱯᱮ ᱮᱜᱮᱨᱮᱭᱟ, ᱨᱚᱲᱮᱭᱟ ᱯᱮ, ᱛᱤᱥ ᱨᱮᱦᱚᱸ ᱵᱟᱝᱟ᱾ ᱩᱱᱤ ᱨᱚᱲᱮ ᱠᱷᱟᱱ ᱯᱮ ᱛᱟᱹᱦᱩ ᱟᱨᱦᱚᱸ ᱛᱟᱯᱟᱢ ᱠᱷᱟᱹᱯᱟᱹᱨᱤᱭᱟᱹ ᱚᱲᱟᱜ ᱨᱮ ᱵᱟᱲᱦᱟᱜᱼᱟ᱾ ᱩᱱᱤ ᱡᱟᱦᱟᱸᱭ ᱠᱩᱲᱤ ᱥᱟᱞᱟᱜ ᱵᱟᱦᱨᱮ ᱨᱮ ᱢᱮᱱᱟᱭᱟ, ᱟᱢ ᱡᱟᱶᱟᱭ ᱢᱟ ᱛᱚᱠᱷᱚᱱ ᱢᱟ ᱩᱱᱤ ᱢᱟᱭ ᱵᱷᱟᱹᱵᱤ ᱠᱮᱜᱼᱟᱭ, ᱦᱮᱸ, ᱚᱲᱟᱜ ᱨᱮ ᱥᱟᱨᱟ ᱜᱷᱩᱲᱤ ᱮᱜᱮᱨ ᱞᱮᱠᱟ ᱠᱮᱨᱮᱡ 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 ᱮ ᱛᱟᱦᱮᱱ ᱠᱟᱱᱟᱭ, ᱱᱩᱭ ᱠᱷᱚᱱᱟᱜ ᱢᱟ ᱦᱟᱹᱱᱤ ᱜᱮ ᱵᱮᱥᱟ, ᱦᱟᱹᱱᱤ ᱴᱷᱮᱱ ᱜᱮ ᱥᱟᱱᱛᱤ ᱢᱟᱧ ᱧᱟᱢᱮᱜᱼᱟ᱾ ᱚᱱᱟ ᱡᱮ ᱮᱜᱮᱨᱤᱧ ᱠᱟᱱᱟᱭ, ᱫᱩᱞᱟᱹᱲ ᱟᱛᱮ ᱜᱮ ᱨᱚᱲᱟᱹᱧ ᱠᱟᱱᱟᱭ, ᱫᱩᱞᱟᱹᱲ ᱟᱛᱮ ᱜᱮ ᱡᱷᱚᱛᱚᱱᱟᱜ, ᱦᱮᱸ ᱥᱮ? ᱛᱚ ᱟᱯᱮᱭᱟᱜ ᱢᱮᱱ ᱠᱟᱛᱷᱟ ᱦᱩᱭᱩᱜ ᱠᱟᱱᱟ, ᱟᱯᱮ ᱩᱱᱤ ᱴᱷᱮᱱ ᱠᱷᱚᱱᱟᱜ ᱟᱯᱮᱭᱟᱜ ᱱᱟᱛᱟ ᱡᱷᱚᱛᱚ ᱛᱚᱯᱟᱜᱽ ᱯᱮ, ᱵᱟᱥ ᱟᱯᱮ ᱥᱟᱱᱛᱤ ᱨᱮ ᱚᱲᱟᱜ ᱨᱮ ᱛᱟᱦᱮᱱ ᱯᱮ, ᱟᱯᱮᱭᱟᱜ ᱠᱟᱹᱢᱤ ᱨᱮ ᱫᱷᱮᱭᱟᱱ ᱮᱢ ᱯᱮ, ᱟᱯᱮ ᱨᱮᱱ ᱜᱤᱫᱽᱨᱟᱹ ᱯᱤᱫᱽᱨᱟᱹ ᱦᱟᱜ ᱵᱷᱚᱵᱤᱥᱥᱚᱛ ᱫᱷᱮᱭᱟᱱ ᱮᱢᱟᱦᱟᱜ ᱯᱮ᱾ ᱟᱨ ᱡᱩᱫᱤ ᱚᱱᱠᱟ ᱢᱟ ᱵᱟᱹᱧ ᱞᱟᱹᱭ ᱫᱟᱲᱮᱭᱟᱜᱼᱟ, ᱵᱟᱠᱷᱟᱱ ᱚᱠᱚᱭ ᱡᱟᱹᱥᱛᱤ ᱥᱴᱨᱚᱝ ᱠᱚ ᱫᱚ ᱚᱱᱠᱟ ᱠᱚ ᱩᱭᱦᱟᱹᱨᱟᱠᱚ, ᱱᱩᱭ ᱫᱚᱭ ᱜᱚᱡ ᱴᱷᱤᱠ ᱠᱟᱱᱟ, ᱤᱧ ᱫᱚᱧ ᱨᱟᱺᱰᱤ ᱠᱟᱱᱟ, ᱵᱟᱠᱷᱟᱱ ᱪᱷᱟᱹᱰᱣᱤ ᱠᱟᱱᱟ᱾ ᱴᱳᱴᱟᱞᱤ ᱩᱱᱤᱭᱟᱜ ᱚᱥᱛᱤᱛᱛᱚ ᱜᱮ ᱟᱠᱚᱣᱟᱜ ᱢᱚᱱᱮ ᱵᱷᱤᱛᱤᱨ ᱨᱮ ᱵᱟᱠᱚ ᱫᱚᱦᱚᱭᱟᱠᱚ᱾ ᱟᱹᱰᱤᱜᱟᱱ ᱦᱚᱲ ᱠᱚ ᱛᱟᱦᱮᱱ ᱠᱟᱱᱟ ᱠᱚ ᱵᱤᱱᱟᱹ ᱡᱟᱶᱟᱭ ᱛᱮ, ᱠᱤᱱᱛᱩ ᱡᱮᱦᱮᱛᱩ ᱜᱤᱫᱽᱨᱟᱹ ᱦᱟᱜ ᱵᱮᱥ ᱵᱷᱚᱵᱤᱥᱥᱚᱛ ᱫᱚᱨᱠᱟᱨ, ᱟᱵᱚ ᱢᱤᱫᱴᱟᱝ ᱥᱤᱠᱩᱣᱟᱨ ᱯᱷᱤᱞᱰ ᱵᱷᱤᱛᱤᱨ ᱨᱮ ᱛᱟᱦᱮᱸ ᱨᱮᱱᱟᱜ ᱢᱮᱱᱟᱜ ᱛᱟᱵᱚᱱᱟ᱾ ᱡᱩᱫᱤ ᱢᱤᱫ ᱡᱚᱠᱷᱟᱢ ᱨᱟᱺᱰᱤᱜᱼᱟ, ᱵᱟᱠᱷᱟᱱᱮᱢ ᱪᱷᱟᱹᱰᱣᱤᱜᱼᱟ, ᱪᱷᱟᱹᱰᱣᱤ ᱠᱩᱲᱤ, ᱪᱷᱟᱹᱰᱣᱤ ᱠᱟᱱᱟᱢ ᱢᱟᱱᱮ ᱫᱚ ᱟᱢ ᱵᱮᱥᱮᱢ ᱛᱟᱦᱮᱱ ᱨᱮᱦᱚᱸ ᱚᱱᱟ ᱫᱚ ᱥᱚᱢᱟᱡᱽ ᱫᱚ ᱵᱟᱭ ᱵᱩᱡᱷᱟᱹᱣᱟᱭ ᱠᱤ ᱱᱩᱭᱟᱜ ᱱᱚᱣᱟ ᱯᱨᱚᱵᱞᱮᱢ ᱦᱩᱭᱮᱱ ᱠᱷᱟᱹᱛᱤᱨ ᱠᱤ ᱟᱠᱚ ᱡᱟᱶᱟᱭ ᱚᱲᱟᱜ ᱨᱮ ᱱᱚᱣᱟ ᱠᱚ ᱦᱚᱨᱚᱵᱚᱨᱚ ᱠᱮᱫᱮ ᱠᱷᱟᱹᱛᱤᱨ ᱩᱱᱤ ᱱᱚᱣᱟ ᱢᱟᱱᱮ ᱡᱟᱶᱟᱭ ᱚᱲᱟᱜ ᱵᱟᱹᱜᱤᱭᱟᱛᱮ ᱩᱰᱩᱠ ᱦᱮᱡ ᱮᱱᱟᱭ᱾ ᱩᱱᱠᱩ ᱢᱟ ᱠᱩᱲᱤᱭᱟᱜ ᱜᱟᱹᱞᱛᱤ ᱜᱮᱠᱚ ᱯᱟᱸᱡᱟᱭᱟᱠᱚ᱾ ᱛᱚ ᱪᱮᱫᱟᱜ ᱟᱵᱚ ᱜᱟᱞᱟᱛᱚᱜᱼᱟ ᱵᱚᱱ? ᱦᱮᱸ, ᱪᱮᱫᱟᱜ ᱟᱵᱚ ᱵᱚᱱ ᱜᱟᱞᱟᱛᱚᱜᱼᱟ? ᱥᱟᱹᱠᱷᱤ ᱥᱚᱵᱷᱟ ᱟᱛᱮ ᱠᱤᱭᱟᱹ ᱥᱤᱸᱫᱩᱨ ᱟᱛᱮ ᱢᱟᱱᱮ ᱟᱹᱜᱩ ᱟᱠᱟᱫ ᱵᱚᱱᱟᱭ᱾ ᱠᱚᱲᱟ ᱦᱚᱯᱚᱱ ᱫᱚ ᱠᱮᱵᱚᱞ ᱚᱲᱟᱜ ᱠᱚ ᱵᱮᱱᱟᱣ ᱟᱠᱚ, ᱢᱟᱱᱮ ᱫᱚᱞᱟᱱ ᱠᱚ ᱵᱮᱱᱟᱣ ᱟᱠᱚ᱾ ᱚᱱᱟ ᱫᱚᱞᱟᱱ ᱫᱚ ᱟᱵᱚ ᱜᱮ ᱚᱲᱟᱜ ᱫᱚᱵᱚᱱ ᱵᱮᱱᱟᱣ ᱟᱵᱚᱱ᱾ ᱚᱱᱟ ᱚᱲᱟᱜ ᱫᱚ ᱟᱵᱚ ᱜᱮᱵᱚᱱ ᱥᱩᱥᱟᱹᱨᱟ, ᱟᱵᱚ ᱜᱮ ᱚᱲᱟᱜ ᱞᱮᱠᱟ ᱵᱮᱱᱟᱣ ᱠᱟᱛᱮ ᱚᱲᱟᱜ ᱵᱚ ᱫᱚᱦᱚᱭᱟ᱾ ᱛᱚ ᱴᱷᱤᱠ ᱜᱮᱭᱟ, ᱢᱟᱱᱮ ᱪᱮᱫᱟᱜ ᱩᱱᱟᱹᱜ ᱫᱩᱠᱷᱤᱭᱟᱛᱮᱢ ᱛᱟᱦᱮᱱᱟ? ᱯᱩᱨᱟᱹ ᱨᱟᱹᱥᱠᱟᱹ ᱛᱮ ᱛᱟᱦᱮᱱ ᱢᱮ, ᱥᱣᱟᱵᱷᱤᱢᱟᱱ ᱮᱢ ᱛᱮ ᱛᱟᱦᱮᱱ ᱢᱮ᱾ ᱡᱟᱦᱟᱸ ᱛᱤᱱᱟᱹᱝ ᱵᱚᱨᱥᱚ ᱜᱮ ᱚᱸᱰᱮᱢ ᱠᱚᱴᱟᱣ ᱟᱠᱟᱜᱼᱟ, ᱟᱢ ᱢᱚᱱᱮᱭ ᱢᱮ ᱡᱮ ᱱᱚᱣᱟ ᱚᱲᱟᱜ ᱫᱚ ᱟᱡᱟᱜ ᱥᱩᱢᱩᱝ ᱫᱚ ᱵᱟᱝ ᱠᱟᱱᱟ, ᱤᱧᱟᱹᱜ ᱦᱚᱸ ᱱᱚᱰᱮ ᱯᱚᱨᱤᱥᱨᱚᱢ ᱞᱟᱜᱟᱣ ᱠᱟᱱᱟ, ᱤᱧᱟᱹᱜ ᱢᱟᱱᱮ ᱡᱟᱦᱟᱸ ᱛᱤᱱᱟᱹᱝ ᱵᱤᱱᱟᱹ ᱯᱩᱭᱥᱟᱹ ᱛᱮ ᱱᱚᱰᱮᱧ ᱠᱷᱟᱴᱟᱣ ᱠᱟᱱᱟ, ᱢᱟᱱᱮ ᱱᱚᱣᱟ ᱫᱚ ᱤᱧᱟᱹᱜ ᱦᱚᱸ ᱚᱲᱟᱜ ᱠᱟᱱ ᱜᱮᱭᱟ᱾ ᱤᱧ ᱫᱚ ᱱᱚᱣᱟ ᱚᱲᱟᱜ ᱡᱚᱛᱚᱱ ᱨᱮ ᱫᱷᱮᱭᱟᱱᱤᱧ ᱮᱢᱟ, ᱱᱚᱣᱟ ᱚᱲᱟᱜ ᱨᱮ ᱜᱤᱫᱽᱨᱟᱹ ᱯᱤᱫᱽᱨᱟᱹ ᱤᱧ ᱨᱮᱱ ᱪᱤᱠᱟᱹᱛᱮ ᱵᱮᱥ ᱠᱚ ᱛᱟᱦᱮᱱᱟ, ᱚᱱᱟ ᱪᱮᱛᱟᱱ ᱨᱮ ᱫᱷᱮᱭᱟᱱᱤᱧ ᱮᱢᱟ᱾ ᱚᱱᱟ ᱪᱟᱞᱟᱣᱱᱟ᱾ ᱟᱨ ᱫᱩᱥᱨᱟᱹ ᱦᱩᱭᱩᱜ ᱠᱟᱱᱟ, ᱱᱤᱛᱚᱜ ᱡᱮᱦᱮᱛᱩ ᱡᱷᱚᱛᱚ ᱦᱚᱲ ᱢᱳᱵᱟᱭᱤᱞ ᱠᱚ ᱥᱟᱵᱮᱜᱼᱟ ᱠᱚ, ᱡᱷᱚᱛᱚ ᱦᱚᱲ, ᱚᱞᱚᱜ ᱦᱚᱲ, ᱵᱟᱝ ᱚᱞᱚᱜ ᱦᱚᱲ, ᱡᱷᱚᱛᱚ ᱦᱚᱲ᱾ ᱛᱚ ᱢᱤᱫᱴᱟᱝ ᱠᱟᱹᱢᱤ ᱯᱮ, ᱛᱤᱥ ᱨᱮᱦᱚᱸ ᱟᱯᱮ ᱦᱟᱥᱵᱮᱱᱰᱟᱜ ᱢᱳᱵᱟᱭᱤᱞ ᱜᱮ ᱟᱞᱚᱯᱮ ᱪᱮᱠᱟ, ᱥᱮ ᱩᱱᱤ ᱚᱠᱟᱛᱮ ᱪᱟᱞᱟᱜ ᱠᱟᱱᱟ, ᱚᱠᱚᱭ ᱥᱟᱞᱟᱜ ᱮ ᱛᱟᱦᱮᱱ ᱠᱟᱱᱟᱭ, ᱚᱱᱟ ᱠᱚᱨᱮᱱᱟᱜ ᱠᱷᱚᱵᱚᱨ ᱜᱮ ᱟᱞᱚᱯᱮ ᱫᱚᱦᱚᱭᱟᱯᱮ᱾ ᱪᱮᱫ ᱦᱩᱭᱩᱜᱼᱟ ᱥᱮ ᱢᱳᱵᱟᱭᱤᱞ ᱪᱮᱠ ᱞᱮᱠᱷᱟᱱ? ᱢᱳᱵᱟᱭᱤᱞ ᱫᱚ ᱵᱷᱟᱹᱵᱤ ᱯᱮ, ᱡᱩᱫᱤ ᱟᱯᱮᱭᱤᱡ ᱡᱟᱶᱟᱭ ᱚᱠᱚᱭ ᱠᱚ ᱥᱟᱞᱟᱜ ᱮᱠᱥᱴᱨᱟ ᱢᱮᱨᱤᱴᱟᱞ ᱟᱯᱷᱮᱭᱟᱨᱥ ᱢᱮᱱᱟᱭᱟ, ᱛᱚᱠᱷᱟᱱ ᱵᱷᱟᱹᱵᱤ ᱯᱮ ᱚᱱᱟ ᱫᱚ ᱰᱟᱥᱴᱵᱤᱱ ᱠᱟᱱᱟ᱾ ᱚᱱᱟᱧ ᱰᱷᱟᱠᱚᱱᱤᱧ ᱨᱟᱲᱟ ᱟᱠᱟᱫᱼᱟ, ᱢᱟᱱᱮ ᱠᱷᱟᱹᱞᱤ ᱥᱚᱣᱟ᱾ ᱪᱮᱫᱟᱜ ᱚᱱᱟ ᱥᱚᱧ ᱡᱤᱭᱟ? ᱤᱧᱟᱹᱜ ᱢᱚᱱᱮ ᱪᱮᱫᱟᱜ ᱤᱧ ᱠᱷᱟᱨᱟᱯᱟ? ᱤᱧᱟᱹᱜ ᱢᱟᱱᱚᱥᱤᱠᱚ ᱚᱵᱚᱥᱛᱷᱟ ᱪᱮᱫᱟᱜ ᱤᱧ ᱠᱷᱟᱨᱟᱯᱟ? ᱟᱡᱟᱜ ᱯᱷᱳᱱ ᱟᱡ ᱴᱷᱮᱱ ᱛᱟᱦᱮᱸ ᱦᱚᱪᱚᱱᱤᱡ᱾ ᱟᱯᱮ ᱢᱟᱯᱮ ᱵᱟᱲᱟᱭ ᱜᱮᱭᱟ ᱩᱱᱤ ᱚᱱᱠᱟᱭ ᱚᱱᱠᱟᱭ ᱠᱟᱹᱢᱤ ᱠᱟᱱᱟ᱾ ᱛᱚ ᱥᱟᱭᱤᱰ ᱠᱟᱜ ᱯᱮ ᱚᱱᱟ ᱠᱚ᱾ ᱛᱤᱥ ᱨᱮᱦᱚᱸ ᱟᱞᱚᱯᱮ ᱪᱮᱠᱟ ᱟᱹᱠᱤᱱ ᱵᱷᱤᱛᱨᱤ ᱨᱮ ᱪᱮᱫ ᱠᱟᱛᱷᱟ ᱵᱟᱨᱛᱟ ᱦᱩᱭᱩᱜ ᱠᱟᱱᱟ ᱪᱮᱫ ᱵᱟᱝᱟ᱾ ᱟᱯᱮ ᱟᱯᱮ ᱨᱮᱱ ᱜᱤᱫᱽᱨᱟᱹ ᱪᱮᱛᱟᱱ ᱨᱮ ᱫᱷᱮᱭᱟᱱ ᱮᱢ ᱯᱮ ᱟᱨ ᱥᱟᱱᱛᱤ ᱨᱮ ᱛᱟᱦᱮᱱ ᱯᱮ᱾ ᱤᱱᱟᱹ ᱠᱷᱟᱱ ᱥᱮ ᱱᱤᱝᱠᱟᱹ ᱡᱩᱫᱤ ᱠᱟᱹᱴᱤᱡ ᱠᱟᱹᱴᱤᱡ ᱠᱟᱛᱷᱟ ᱠᱚᱯᱮ ᱯᱷᱚᱞᱳᱭᱟ, ᱤᱱᱟᱹ ᱠᱷᱟᱱ ᱫᱚ ᱚᱲᱟᱜ ᱨᱮ ᱡᱩᱫᱤ ᱛᱟᱯᱟᱢ ᱠᱷᱟᱹᱯᱟᱹᱨᱤᱭᱟᱹ ᱜᱮ ᱵᱟᱝ ᱦᱩᱭᱩᱜᱼᱟ, ᱦᱮᱸ ᱥᱮ, ᱡᱚᱛᱚᱱᱟᱜ ᱵᱟᱲᱟᱭᱟᱛᱮ ᱦᱚᱸ ᱵᱟᱝ ᱵᱟᱲᱟᱭᱟᱜ ᱞᱮᱠᱟ ᱯᱮ ᱛᱟᱦᱮᱱᱟᱯᱮ, ᱜᱤᱞᱴ ᱯᱷᱤᱞᱟᱭ ᱟᱯᱮᱭᱤᱡ ᱡᱟᱶᱟᱭ ᱡᱟᱦᱟᱱᱟᱜ, ᱩᱱᱤ ᱦᱚᱸ ᱚᱱᱛᱚᱨ ᱢᱚᱱᱮ ᱨᱮ ᱢᱟᱱᱮ ᱢᱤᱫᱴᱟᱝ ᱦᱚᱲ ᱠᱟᱱ ᱜᱮᱭᱟᱭ ᱥᱮ, ᱩᱱᱤ ᱦᱚᱸ, ᱩᱱᱤᱭᱟᱜ ᱦᱚᱸ ᱩᱭᱦᱟᱹᱨ ᱦᱤᱡᱩᱜᱼᱟ, ᱟᱨᱮ ᱭᱟᱨ, ᱚᱲᱟᱜ ᱨᱮ ᱢᱟᱱᱮ ᱤᱧᱤᱡ ᱮᱨᱟ ᱦᱚᱸ ᱛᱤᱥ ᱨᱮᱦᱚᱸ ᱱᱚᱝᱠᱟ ᱵᱟᱭ ᱨᱚᱲ ᱤᱭᱟᱹ ᱠᱟᱫᱤᱧᱟ, ᱜᱤᱫᱽᱨᱟᱹ ᱠᱚ ᱱᱚᱜᱼᱚᱭ ᱵᱮᱥ ᱠᱚ ᱫᱩᱞᱟᱹᱲᱤᱧᱟ ᱠᱚ, ᱤᱧ ᱜᱮ ᱢᱟᱱᱮ ᱠᱷᱟᱨᱟᱯᱤᱧ ᱠᱟᱹᱢᱤ ᱠᱟᱱᱟ᱾ ᱭᱟᱛᱚ ᱦᱩᱭ ᱫᱟᱲᱮᱭᱟᱜᱼᱟ ᱡᱩᱫᱤ ᱵᱮᱥ ᱦᱚᱲ ᱠᱟᱱ ᱠᱷᱟᱱᱮ, ᱟᱡᱟᱜ ᱦᱚᱸ ᱡᱩᱫᱤ ᱩᱭᱦᱟᱹᱨ ᱢᱟᱱᱮ ᱥᱚᱛ ᱵᱷᱟᱵᱽᱱᱟ ᱢᱚᱱᱮ ᱨᱮ ᱦᱮᱡ ᱟᱭᱟ, ᱵᱩᱫᱷᱤ ᱠᱚ ᱠᱟᱹᱡ ᱩᱫᱚᱭ ᱧᱚᱜ ᱟᱭ ᱠᱷᱟᱱ ᱫᱚ ᱨᱩᱣᱟᱹᱲ ᱦᱚᱸᱭ ᱦᱮᱡ ᱫᱟᱲᱮᱭᱟᱜᱼᱟ᱾ ᱟᱨ ᱟᱫᱷᱟᱱ ᱠᱩᱲᱤ ᱦᱚᱯᱚᱱ ᱱᱚᱝᱠᱟᱭᱟᱠᱚ, ᱡᱩᱫᱤ ᱵᱟᱲᱟᱭ ᱠᱮᱜᱼᱟ ᱠᱚ ᱡᱮ ᱤᱧ ᱡᱟᱶᱟᱭ ᱩᱱᱤ ᱠᱩᱲᱤ ᱥᱟᱞᱟᱜ ᱥᱟᱹᱜᱟᱹᱭ ᱢᱮᱱᱟᱜ ᱛᱟᱭᱟ, ᱩᱱᱤ ᱠᱩᱲᱤ ᱥᱟᱞᱟᱜ ᱦᱚᱸᱠᱚ ᱠᱷᱟᱹᱯᱟᱹᱨᱤᱭᱟᱹᱜᱼᱟ ᱠᱚ, ᱟᱨ ᱟᱠᱚᱨᱮᱱ ᱡᱟᱶᱟᱭ ᱥᱟᱞᱟᱜ ᱦᱚᱸᱠᱚ ᱠᱷᱟᱹᱯᱟᱹᱨᱤᱭᱟᱹᱜᱼᱟ ᱠᱚ᱾ ᱛᱚ ᱚᱱᱟ ᱫᱚ ᱛᱤᱥ ᱨᱮᱦᱚᱸ ᱠᱚᱨᱟᱣ ᱨᱮᱱᱟᱜ ᱵᱟᱝᱟ᱾ ᱢᱤᱫᱴᱟᱝ ᱮᱠᱡᱟᱢᱯᱚᱞ ᱤᱧ ᱮᱢᱟ ᱯᱮ ᱠᱟᱱᱟ᱾ ᱢᱚᱱᱮ ᱯᱮ, ᱚᱲᱟᱜ ᱨᱮ ᱠᱤᱪᱷᱤ ᱦᱟᱲᱟᱢ ᱵᱩᱲᱦᱤ ᱠᱚ ᱛᱟᱦᱮᱱ ᱜᱮᱭᱟ ᱥᱮ, ᱥᱚᱠᱛᱚ ᱠᱚ ᱨᱚᱨᱚᱲᱟ, ᱥᱚᱠᱛᱚ ᱠᱚ ᱮᱜᱮᱨᱟ ᱠᱚ᱾ ᱛᱚ ᱚᱱᱠᱟ ᱢᱚᱱᱮ ᱨᱮ ᱦᱤᱡᱩᱜᱼᱟ, ᱱᱩᱭ ᱦᱟᱲᱟᱢ ᱵᱟᱠᱷᱟᱱ ᱱᱩᱭ ᱵᱩᱲᱦᱤ ᱞᱚᱜᱚᱱᱮ ᱜᱚᱡ ᱞᱮᱱᱠᱷᱟᱱ ᱤᱧ ᱠᱟᱹᱡ ᱥᱟᱱᱛᱤ ᱨᱤᱧ ᱛᱟᱦᱮᱱᱟ, ᱤᱧ ᱠᱷᱟᱴᱟᱣ ᱵᱟᱝ ᱦᱩᱭ ᱤᱧᱟᱹ, ᱠᱟᱹᱡ ᱠᱚᱢ ᱧᱚᱜᱚᱜ ᱛᱤᱧᱟᱹ᱾ ᱚᱱᱠᱟᱱ ᱠᱚ ᱦᱟᱲᱟᱢ ᱵᱩᱲᱦᱤ ᱜᱮ ᱟᱹᱰᱤ ᱫᱤᱱ ᱠᱚ ᱵᱟᱧᱪᱟᱜ ᱟᱠᱚ, ᱯᱩᱨᱟᱹ 100 ᱥᱟᱞ ᱠᱚ ᱯᱟᱨᱚᱢ ᱩᱛᱟᱹᱨᱟ ᱠᱚ᱾ ᱟᱴᱮᱫ ᱨᱮᱜᱮ ᱠᱚ ᱜᱤᱛᱤᱡ ᱠᱚᱜᱼᱟ, ᱟᱴᱮᱫ ᱨᱮᱜᱮ ᱠᱚ ᱤᱡᱟ, ᱟᱴᱮᱫ ᱨᱮᱜᱮ ᱠᱚ ᱫᱟᱜᱟ, ᱟᱨ ᱟᱯᱮ ᱜᱮ ᱠᱟᱹᱢᱤ ᱦᱩᱭ ᱟᱯᱮᱭᱟ᱾ ᱛᱚ ᱛᱤᱥ ᱨᱮᱦᱚᱸ ᱚᱱᱟ ᱟᱞᱚᱯᱮ ᱠᱷᱚᱡᱚᱜᱼᱟ᱾ ᱥᱮ ᱛᱤᱥ ᱨᱮᱦᱚᱸ ᱟᱞᱚᱯᱮ ᱮᱜᱮᱨᱟ, ᱟᱞᱚᱯᱮ ᱨᱚᱲ ᱠᱚᱣᱟ ᱩᱱᱠᱩ᱾ ᱴᱷᱤᱠ ᱜᱮᱭᱟ, ᱟᱠᱚ ᱠᱚ ᱠᱟᱹᱢᱤᱭᱮᱫᱼᱟ ᱠᱚ, ᱠᱟᱹᱢᱤ ᱦᱚᱪᱚᱱᱤᱡ ᱠᱚ᱾ ᱟᱹᱠᱤᱱᱟᱜ ᱢᱚᱱᱮ ᱟᱹᱠᱤᱱ ᱡᱟᱦᱟᱸ ᱠᱤᱱ ᱠᱚᱨᱟᱣᱮᱫᱼᱟ, ᱠᱚᱨᱟᱣ ᱦᱚᱪᱚᱱᱤᱡ ᱠᱤᱱ᱾ ᱟᱯᱮ ᱵᱟᱥ ᱪᱟᱸᱫᱚ ᱵᱚᱸᱜᱟ ᱴᱷᱮᱱ ᱟᱯᱮᱭᱟᱜ ᱚᱱᱛᱚᱨ ᱢᱚᱱᱮ ᱟᱞᱟᱭ ᱜᱤᱰᱤ ᱠᱟᱜ ᱯᱮ᱾ ᱧᱮᱞ ᱢᱮ ᱯᱨᱚᱵᱷᱩ, ᱟᱢᱮᱢ ᱟᱹᱜᱩ ᱟᱠᱟᱫᱤᱧᱟ, ᱵᱟᱠᱷᱟᱱ ᱫᱩᱱᱤᱭᱟᱹ ᱨᱮ ᱩᱱᱟᱹᱜ ᱜᱚᱴᱟᱝ ᱠᱚᱲᱟ ᱢᱮᱱᱟᱜ ᱠᱚᱣᱟ, ᱩᱱᱠᱩ ᱥᱟᱞᱟᱜ ᱟᱯᱮᱭᱟᱜ ᱨᱤᱥᱛᱟ ᱵᱟᱝ ᱡᱚᱲᱟᱣ ᱛᱮ ᱩᱱᱤ ᱦᱚᱲ ᱥᱟᱞᱟᱜ ᱜᱮ ᱪᱮᱫᱟᱜ ᱟᱯᱮᱭᱟᱜ ᱵᱟᱯᱞᱟ ᱨᱮᱱᱟᱜ ᱨᱤᱥᱛᱟ ᱡᱚᱲᱟᱣ ᱮᱱᱟ? ᱪᱮᱫ ᱪᱚᱝ ᱢᱮᱱᱟᱜ ᱜᱮᱭᱟ ᱪᱟᱸᱫᱚ ᱵᱚᱸᱜᱟ ᱦᱟᱜ ᱩᱫᱽᱫᱮᱥᱥᱚ᱾ ᱛᱚ ᱢᱚᱱᱮ ᱟᱞᱚᱯᱮ ᱠᱷᱟᱴᱚᱭᱟ, ᱚᱱᱛᱚᱨ ᱢᱚᱱᱮ ᱠᱷᱚᱱ ᱪᱟᱸᱫᱚ ᱵᱚᱸᱜᱟ ᱦᱚᱦᱚᱣᱟᱭ ᱯᱮ, ᱤᱧ ᱨᱮᱱ ᱜᱤᱫᱽᱨᱟᱹ ᱯᱤᱫᱽᱨᱟᱹ ᱵᱮᱥ ᱨᱮᱠᱚ ᱛᱟᱦᱮᱱ ᱢᱟ, ᱤᱧᱟᱹᱜ ᱢᱚᱱᱮ ᱠᱟᱹᱡ ᱥᱟᱱᱛᱤ ᱫᱚᱦᱚᱭ ᱢᱮ ᱯᱨᱚᱵᱷᱩ᱾ ᱟᱨ ᱯᱩᱨᱟᱹ ᱠᱟᱹᱢᱤ ᱨᱮ ᱵᱤᱡᱤ ᱛᱟᱦᱮᱱ ᱯᱮ᱾ ᱟᱯᱮ ᱡᱩᱫᱤ ᱠᱟᱹᱢᱤ ᱨᱮ ᱵᱤᱡᱤ ᱯᱮ ᱛᱟᱦᱮᱱᱟ, ᱛᱚᱠᱷᱟᱱ ᱫᱚ ᱚᱱᱟ ᱟᱯᱮᱭᱤᱡ ᱦᱟᱥᱵᱮᱱᱰᱟᱜ ᱡᱟᱦᱟᱸ ᱠᱟᱨᱛᱩᱛ, ᱚᱱᱟ ᱵᱟᱨᱮᱛᱮ ᱠᱟᱹᱡ ᱠᱚᱢ ᱯᱮ ᱩᱭᱦᱟᱹᱨᱟᱯᱮ᱾ ᱟᱨ ᱱᱚᱝᱠᱟ ᱠᱟᱹᱢᱤ ᱨᱮ ᱵᱤᱡᱤ ᱯᱮ ᱛᱟᱦᱮᱱ ᱠᱷᱟᱱ ᱫᱚ ᱞᱟᱸᱜᱟ ᱠᱚᱛᱮ ᱡᱟᱹᱯᱤᱫ ᱦᱚᱸ ᱦᱤᱡᱩᱜ ᱛᱟᱯᱮᱭᱟ, ᱟᱨ ᱵᱟᱝᱠᱷᱟᱱ ᱫᱚ ᱡᱟᱶᱟᱭᱟᱜ ᱠᱟᱨᱛᱩᱛ ᱩᱭᱦᱟᱹᱨ ᱛᱮᱜᱮ ᱡᱟᱹᱯᱤᱫ ᱦᱚᱸ ᱵᱟᱝ ᱦᱤᱡᱩᱜ ᱛᱟᱯᱮᱭᱟ, ᱟᱴᱮᱫ ᱨᱮ ᱜᱤᱛᱤᱡ ᱠᱟᱛᱮ ᱦᱟᱱᱛᱮ ᱯᱮ ᱩᱞᱴᱟᱹᱜᱼᱟ, ᱱᱟᱛᱮ ᱯᱮ ᱜᱷᱚᱞᱴᱟᱜᱼᱟ᱾ ᱤᱱᱟᱹᱜᱮ ᱦᱩᱭᱩᱜᱼᱟ᱾ ᱟᱨ ᱪᱮᱫ ᱦᱩᱭᱩᱜᱼᱟ? ᱢᱟᱱᱚᱥᱤᱠᱚ ᱚᱥᱟᱱᱛᱤ ᱦᱩᱭᱩᱜᱼᱟ, ᱨᱳᱜᱟ ᱢᱚᱨᱟᱜ ᱟᱯᱮ, ᱱᱟ ᱡᱮ ᱥᱩᱠ ᱛᱮᱯᱮ ᱡᱚᱢ ᱫᱟᱲᱮᱭᱟᱜᱼᱟ, ᱱᱟ ᱡᱮ ᱥᱩᱠ ᱛᱮᱯᱮ ᱡᱟᱹᱯᱤᱫ ᱫᱟᱲᱮᱭᱟᱜᱼᱟ, ᱱᱟ ᱡᱮ ᱪᱮᱫ ᱯᱮ ᱪᱤᱠᱟ ᱫᱟᱲᱮᱭᱟᱜᱼᱟ᱾ ᱛᱚ ᱩᱱᱤ ᱪᱟᱞᱟᱜ ᱦᱚᱲ ᱢᱟᱭ ᱪᱟᱞᱟᱣᱮᱱ, ᱟᱯᱮ ᱩᱱᱤ ᱠᱷᱟᱹᱛᱤᱨ ᱩᱭᱦᱟᱹᱨ ᱟᱛᱮ ᱪᱮᱫᱟᱜ ᱟᱯᱮᱭᱟᱜ ᱦᱚᱲᱢᱚ ᱯᱮ ᱠᱷᱟᱨᱟᱯᱟ? ᱟᱯᱮᱭᱟᱜ ᱦᱚᱲᱢᱚ ᱨᱮ ᱫᱟᱲᱮ ᱛᱟᱦᱮᱱ ᱠᱷᱟᱱ ᱡᱟᱦᱟᱸ ᱨᱮ ᱠᱷᱟᱴᱟᱣ ᱛᱮ ᱜᱤᱫᱽᱨᱟᱹ ᱦᱟᱜ ᱢᱚᱪᱟ ᱨᱮ ᱵᱟᱨ ᱪᱩᱯᱩᱫ ᱡᱚᱢᱟᱜ ᱯᱮ ᱮᱢ ᱫᱟᱲᱮᱭᱟᱜᱼᱟ᱾ ᱟᱨ ᱡᱩᱫᱤ ᱩᱱᱤ ᱦᱚᱲ ᱩᱭᱦᱟᱹᱨ ᱛᱮᱜᱮ ᱟᱯᱮ ᱢᱟᱱᱮ ᱨᱳᱜᱟ ᱢᱚᱨᱟ ᱪᱟᱵᱟᱜ ᱟᱯᱮ, ᱢᱟᱱᱚᱥᱤᱠᱚ ᱚᱥᱟᱱᱛᱤ ᱨᱮᱯᱮ ᱫᱚᱦᱚᱭᱟ, ᱯᱟᱹᱜᱽᱞᱤᱜ ᱟᱯᱮ, ᱮᱢᱟᱱ ᱟᱯᱮ, ᱱᱩᱠᱩ ᱜᱤᱫᱽᱨᱟᱹ ᱦᱟᱜ ᱠᱟᱛᱷᱟ ᱚᱠᱚᱭ ᱵᱩᱡᱷᱟᱹᱣᱟᱭ? ᱜᱤᱫᱽᱨᱟᱹᱭᱤᱡ ᱵᱟᱵᱟ ᱢᱟ ᱠᱩᱲᱤ ᱯᱟᱹᱪᱷᱞᱟᱹ ᱨᱮ ᱞᱟᱹᱴᱩ, ᱟᱨ ᱟᱯᱮ ᱢᱟ ᱟᱡ ᱵᱟᱵᱟ ᱩᱭᱦᱟᱹᱨ ᱛᱮ ᱢᱟᱱᱮ ᱯᱩᱨᱟᱹ ᱨᱳᱜᱤ᱾ ᱟᱫᱚ ᱜᱤᱫᱽᱨᱟᱹ ᱦᱟᱜ ᱫᱳᱥ ᱫᱚ ᱪᱮᱫ ᱚᱸᱰᱮ ᱫᱚ? ᱵᱟᱵᱟ ᱜᱮᱥᱮᱱ ᱵᱟᱭ ᱜᱟᱱᱚᱜ ᱠᱟᱱᱟᱭ, ᱟᱭᱳ ᱨᱮᱦᱚᱸᱭ ᱜᱟᱱᱚᱜ ᱢᱟ᱾ ᱜᱤᱫᱽᱨᱟᱹ ᱦᱟᱜ ᱵᱷᱚᱵᱤᱥᱥᱚᱛ ᱠᱟᱛᱷᱟᱭ ᱩᱭᱦᱟᱹᱨ ᱢᱟ, ᱜᱤᱫᱽᱨᱟᱹ ᱦᱟᱜ ᱠᱟᱛᱷᱟᱭ ᱵᱩᱡᱷᱟᱹᱣ ᱢᱟ᱾ ᱛᱚ ᱜᱟᱛᱮ ᱠᱚ, ᱥᱚᱠᱛᱚᱭ ᱦᱚᱭᱮᱜᱼᱟ, ᱤᱧᱟᱹᱜ ᱨᱚᱲ ᱯᱟᱞᱮᱱ ᱵᱟᱭ ᱟᱸᱡᱚᱢᱚᱜ ᱠᱟᱱᱟ᱾ ᱟᱨ ᱡᱟᱦᱟᱸᱭ ᱵᱟᱹᱵᱩ ᱜᱤᱫᱽᱨᱟᱹ ᱥᱮ ᱫᱟᱫᱟ ᱦᱚᱲ ᱱᱟᱦᱟᱜ ᱡᱟᱦᱟᱸ ᱱᱚᱣᱟ ᱠᱚᱥᱪᱮᱱᱮ ᱠᱩᱞᱤ ᱞᱮᱜᱼᱟ, ᱛᱚ ᱧᱮᱞ ᱯᱮ, ᱱᱚᱣᱟ ᱠᱚ ᱡᱤᱱᱤᱥ ᱫᱚ ᱡᱟᱨ ᱡᱮᱢᱚᱱ ᱩᱭᱦᱟᱹᱨ ᱠᱟᱱ ᱛᱟᱵᱚᱱᱟ᱾ ᱟᱨ ᱱᱤᱱᱟᱹᱜ ᱢᱚᱱᱮ ᱠᱟᱜ ᱯᱮ, ᱡᱟᱦᱟᱸᱭ ᱠᱩᱲᱤ ᱠᱤ ᱠᱚᱲᱟᱭ ᱧᱤᱨᱩᱜ ᱠᱟᱱᱟᱭ ᱠᱤ ᱵᱟᱯᱞᱟ ᱦᱟᱛᱮ ᱮᱴᱟᱜ ᱠᱩᱲᱤ ᱟᱺᱜᱤᱨᱮᱫ ᱠᱚᱣᱟᱭ ᱟᱨ ᱵᱟᱝᱠᱷᱟᱱ ᱮᱴᱟᱜ ᱠᱚᱲᱟ ᱥᱟᱞᱟᱜ ᱮ ᱟᱺᱜᱤᱨᱚᱜ ᱠᱟᱱᱟᱭ, ᱩᱱᱠᱩᱣᱟᱜ ᱠᱮᱨᱮᱠᱴᱚᱨ ᱫᱚ ᱯᱩᱨᱟᱹ ᱰᱷᱤᱞᱟᱹ ᱜᱮᱭᱟ ᱢᱚᱱᱮ ᱠᱟᱜ ᱯᱮ᱾ ᱩᱱᱠᱩ ᱫᱚ ᱛᱤᱥ ᱨᱮᱦᱚᱸ ᱡᱩᱫᱤ ᱢᱟᱱᱮ ᱢᱤᱫᱴᱟᱝ ᱵᱟᱠᱚ ᱛᱟᱦᱮᱱᱟ, ᱥᱮᱞᱯᱷ ᱠᱚᱱᱴᱨᱳᱞ ᱡᱤᱱᱤᱥᱴᱟ ᱛᱟᱦᱮᱱᱟ, ᱵᱩᱜᱤ ᱵᱟᱹᱲᱤᱡ ᱨᱮᱱᱟᱜ ᱩᱭᱦᱟᱹᱨ ᱫᱤᱥᱟᱹ ᱛᱟᱦᱮᱸ ᱠᱚᱜ ᱛᱟᱠᱚ ᱠᱷᱟᱱ ᱛᱤᱥ ᱨᱮᱦᱚᱸ ᱱᱚᱝᱠᱟ ᱵᱟᱠᱚ ᱠᱟᱹᱢᱤ ᱠᱮᱭᱟ ᱠᱤ ᱤᱧᱤᱡ ᱢᱟ ᱢᱮᱱᱟᱭ ᱜᱮᱭᱟ ᱦᱚᱲ ᱟᱨ ᱤᱧ ᱪᱮᱫᱟᱜ ᱚᱱᱠᱟ ᱱᱚᱝᱠᱟ ᱥᱟᱹᱠᱷᱤ ᱥᱚᱵᱷᱟ ᱫᱩᱲᱩᱵ ᱟᱛᱮ ᱩᱱᱟᱹᱜ ᱦᱚᱲ ᱥᱟᱢᱟᱝ ᱨᱮ ᱢᱟᱱᱮ ᱢᱮᱲᱦᱮᱫ ᱥᱟᱠᱚᱢ ᱠᱤᱭᱟᱹ ᱥᱤᱸᱫᱩᱨᱮ ᱦᱚᱨᱚᱜ ᱟᱠᱟᱫᱤᱧᱟᱭ, ᱪᱷᱩᱛᱤ ᱟᱠᱟᱫᱤᱧᱟᱭ, ᱵᱟᱠᱷᱟᱱ ᱩᱱᱟᱹᱜ ᱦᱚᱲ ᱥᱟᱢᱟᱝ ᱨᱮ ᱤᱧᱤᱡ ᱢᱮᱱᱛᱮ ᱢᱤᱫ ᱦᱚᱲᱤᱧ ᱪᱤᱱᱦᱟᱹ ᱟᱠᱟᱫᱮᱭᱟ, ᱤᱧ ᱪᱮᱫᱟᱜ ᱱᱚᱣᱟ ᱠᱚᱧ ᱠᱟᱹᱢᱤᱭᱟ, ᱦᱮᱸ ᱥᱮ? ᱛᱚ ᱩᱱᱠᱩᱣᱟᱜ ᱥᱮᱞᱯᱷ ᱠᱚᱱᱴᱨᱳᱞ ᱠᱚᱢ ᱜᱮᱭᱟ᱾ ᱟᱨ ᱱᱤᱛᱚᱜ ᱵᱚᱭᱚᱥ ᱛᱟᱦᱮᱱ ᱨᱮᱜᱮ ᱥᱮ ᱢᱟᱱᱮ ᱡᱟᱦᱟᱸ ᱡᱤᱱᱤᱥ ᱠᱷᱟᱹᱛᱤᱨ ᱠᱚ ᱯᱟᱜᱽᱞᱟᱜ ᱠᱟᱱᱟ ᱠᱚ, ᱯᱟᱜᱽᱞᱤᱜ ᱠᱟᱱᱟ ᱠᱚ, ᱡᱟᱦᱟᱸ ᱛᱤᱥᱚᱜ ᱦᱟᱲᱟᱢ ᱵᱩᱲᱦᱤ ᱞᱮᱱᱠᱷᱟᱱ ᱫᱚᱠᱚ ᱩᱭᱦᱟᱹᱨ ᱨᱩᱣᱟᱹᱲ ᱜᱮᱭᱟ ᱠᱚ ᱱᱟᱦᱟᱜ ᱥᱚᱝᱥᱟᱨ ᱫᱚ, ᱟᱠᱚᱨᱮᱱ ᱜᱤᱫᱽᱨᱟᱹ ᱯᱤᱫᱽᱨᱟᱹ ᱠᱚᱠᱚ ᱩᱭᱦᱟᱹᱨ ᱠᱚᱜᱮᱭᱟ ᱱᱟᱦᱟᱜ᱾ ᱛᱚ ᱪᱚᱞᱚ, ᱚᱱᱠᱟ ᱢᱟ ᱡᱷᱚᱛᱚ ᱦᱚᱲᱟᱜ ᱩᱭᱦᱟᱹᱨ ᱢᱟ ᱵᱟᱝ ᱞᱟᱹᱭᱚᱜᱚᱜᱼᱟ ᱪᱮᱫ ᱠᱟᱱᱟ, ᱛᱚ ᱤᱧᱟᱹᱜ ᱩᱭᱦᱟᱹᱨ ᱫᱚᱧ ᱥᱚᱫᱚᱨᱟᱫ ᱯᱮᱭᱟ᱾ ᱟᱨ ᱠᱚᱢᱮᱱᱴ ᱵᱚᱠᱥ ᱨᱮ ᱯᱮ ᱞᱟᱹᱭᱟ ᱠᱤ ᱟᱯᱮ ᱪᱮᱫ ᱠᱚᱯᱮ ᱩᱭᱦᱟᱹᱨᱟ ᱱᱚᱣᱟ ᱮᱠᱥᱴᱨᱟ ᱢᱮᱨᱤᱴᱟᱞ ᱟᱯᱷᱮᱭᱟᱨᱥ ᱵᱟᱨᱮᱛᱮ᱾ ᱢᱟ ᱛᱚᱵᱮ ᱠᱷᱟᱱ ᱥᱟᱱᱟᱢ ᱠᱚᱜᱮ ᱡᱚᱦᱟᱨ, ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱥᱚᱠᱛᱚ ᱡᱳᱨᱮ ᱦᱚᱭᱮᱜᱼᱟ, ᱨᱚᱲ ᱴᱳᱴᱟᱞᱤ ᱵᱟᱭ ᱟᱸᱡᱚᱢᱚᱜ ᱠᱟᱱᱟ, ᱟᱨ ᱤᱧᱟᱹᱜ ᱢᱟ ᱵᱟᱲᱟᱭ ᱜᱮᱭᱟ ᱯᱮ ᱠᱟᱹᱡ ᱪᱩᱞᱩᱝ ᱯᱨᱚᱵᱞᱮᱢ ᱧᱚᱜ ᱜᱮᱛᱤᱧᱟ ᱯᱷᱳᱱ ᱨᱮᱢᱟ᱾ ᱪᱚᱞᱚ ᱴᱷᱤᱠ ᱜᱮᱭᱟ, ᱱᱤᱝᱠᱟᱹ ᱨᱮᱜᱮ ᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾